ᱚᱱᱚᱬᱦᱮ ᱦᱩᱞ ᱜᱤᱨᱟᱹ᱾ ᱚᱱᱚᱞᱤᱭᱟᱹ ᱦᱟᱹᱨᱭᱟᱹᱲ ᱵᱟᱫᱚᱞᱤ᱾ 1855 ᱨᱮᱱᱟᱜ ᱦᱩᱞ ᱪᱟᱸᱫᱚ 15, ᱥᱟᱹᱜᱩᱱ ᱞᱚᱴᱟ ᱫᱟᱜ ᱥᱮᱯᱮᱧ ᱠᱟᱛᱮ ᱵᱷᱚᱜᱽᱱᱟᱰᱤ ᱠᱷᱚᱱ ᱥᱟᱨᱡᱚᱢᱰᱤ, ᱡᱚᱡᱚᱰᱤ ᱠᱷᱚᱱ ᱡᱟᱹᱱᱩᱢᱰᱤ, ᱜᱚᱴᱟ ᱡᱟᱦᱮᱨ ᱠᱷᱚᱱ ᱫᱤᱥᱚᱢ ᱪᱷᱟᱨᱟᱣ ᱯᱟᱥᱱᱟᱣ ᱞᱮᱱᱟ ᱜᱤᱨᱟᱹ, ᱥᱟᱨᱡᱚᱢ ᱜᱤᱨᱟᱹ᱾ ᱡᱤᱣᱤ ᱡᱤᱛᱠᱟᱹᱨ ᱨᱮᱱᱟᱜ ᱜᱤᱨᱟᱹ, ᱢᱟᱭᱟᱢ ᱩᱨᱜᱩᱢ ᱠᱟᱛᱮ ᱞᱚᱞᱚᱜ ᱨᱮᱱᱟᱜ ᱜᱤᱨᱟᱹ, ᱦᱩᱞ ᱜᱤᱨᱟᱹ᱾ ᱜᱤᱨᱟᱹ ᱥᱮᱴᱮᱨ ᱥᱟᱶ ᱥᱟᱶᱛᱮ ᱤᱱ ᱦᱤᱞᱳᱜ ᱡᱟᱦᱮᱨ ᱠᱷᱚᱸᱰ ᱨᱮᱱ ᱢᱟᱹᱱᱢᱤᱭᱟᱜ ᱢᱟᱭᱟᱢ ᱪᱮᱫ ᱮᱞᱟᱝ ᱛᱮᱪᱚ ᱩᱨᱜᱩᱢ ᱮᱛᱚᱦᱚᱵ ᱞᱮᱱᱟ᱾ ᱞᱚᱞᱚ ᱛᱮ ᱦᱮᱰᱮᱡ ᱨᱟᱠᱟᱵ ᱞᱮᱱᱟ ᱦᱚᱲᱢᱚ ᱨᱮᱱᱟᱜ ᱥᱤᱨ ᱠᱷᱚᱱ ᱜᱚᱴᱟ ᱵᱤᱨ ᱯᱟᱠᱟᱲ᱾ ᱤᱱ ᱦᱤᱞᱳᱜ ᱫᱚ ᱛᱟᱦᱮᱸ ᱠᱟᱱᱟ 1855 ᱨᱮᱱᱟᱜ 29 ᱡᱩᱱ᱾ ᱪᱤᱞᱤ ᱜᱚ? ᱪᱮᱫ ᱪᱤᱠᱟᱹ ᱟᱠᱟᱱᱟ? 15 ᱡᱩᱱ ᱦᱤᱞᱳᱜ ᱠᱷᱚᱱ ᱫᱤᱱᱟᱹᱢ ᱜᱤᱧ ᱫᱤᱥᱟᱹᱭᱮᱫ ᱢᱮᱭᱟ᱾ ᱧᱩ ᱡᱚᱢ ᱨᱮ ᱨᱮᱸᱜᱮᱡ ᱵᱟᱹᱱᱩᱜ ᱛᱟᱢᱟ᱾ ᱢᱤᱫ ᱵᱤᱪᱷᱱᱟᱹ ᱨᱮᱢ ᱫᱮᱭᱟ ᱜᱤᱰᱤ ᱠᱟᱹᱧ ᱠᱟᱱᱟ᱾ ᱨᱟᱹᱥᱠᱟᱹ, ᱞᱟᱸᱫᱟ, ᱨᱚᱲ ᱵᱟᱹᱱᱩᱜ ᱛᱟᱢᱟ᱾ ᱵᱟᱹᱱᱩᱜ ᱛᱟᱢᱟ ᱥᱚᱦᱟᱜᱽ ᱫᱩᱞᱟᱹᱲ᱾ ᱱᱚᱝᱠᱟ ᱠᱟᱛᱮ ᱟᱞᱟᱝᱟᱜ ᱫᱚ ᱜᱚ ᱪᱤᱠᱟᱹ ᱜᱷᱟᱨᱚᱸᱡᱽ ᱫᱚᱞᱟᱝ ᱡᱤᱭᱟᱹᱲ? ᱞᱟᱹᱭ ᱢᱮᱥᱮ ᱜᱚ, ᱞᱟᱹᱭ ᱢᱮ᱾ ᱟᱞᱟᱝ ᱡᱩᱨᱤ ᱡᱚᱛᱟ ᱡᱤᱭᱚᱱ ᱛᱟᱞᱟ ᱪᱮᱫᱟᱜ ᱛᱟᱦᱮᱱ ᱠᱟᱱᱟᱢ ᱟᱢᱠᱟᱨ ᱜᱮ, ᱟᱢ ᱞᱮᱠᱟ ᱜᱮ ᱮᱥᱠᱟᱨ? ᱫᱩᱞᱟᱹᱲᱤ, ᱫᱩᱞᱟᱹᱲᱤ, ᱟᱞᱚᱢ ᱩᱭᱦᱟᱹᱨᱟ, ᱡᱤᱣᱤ ᱢᱚᱱᱮ ᱟᱞᱚᱢ ᱠᱟᱹᱦᱤᱥᱟ᱾ ᱤᱧ ᱫᱚ ᱟᱢᱤᱡ ᱜᱮ, ᱟᱢ ᱥᱩᱢᱩᱝᱤᱡ ᱜᱮ᱾ ᱱᱚᱣᱟ ᱯᱩᱨᱤ, ᱡᱩᱨᱤ ᱯᱩᱨᱤ, ᱦᱟᱱᱟ ᱯᱩᱨᱤ ᱨᱮᱦᱚᱸ ᱤᱧ ᱜᱮ᱾ ᱨᱟᱜ, ᱞᱟᱸᱫᱟ, ᱥᱩᱠ ᱫᱩᱠ ᱨᱮ ᱟᱢ ᱤᱧ ᱜᱮ, ᱟᱞᱟᱝ ᱜᱮ᱾ ᱥᱟᱦᱮᱫ ᱦᱚᱸ ᱥᱟᱦᱮᱫ ᱞᱮᱲᱮᱢ ᱞᱩᱴᱤ, ᱛᱤᱡ ᱛᱟᱯᱟᱠᱤᱡ ᱛᱟᱞᱟᱝ ᱜᱮ᱾ ᱢᱮᱱᱠᱷᱟᱱ ᱫᱩᱞᱟᱹᱲᱤ᱾ ᱢᱮᱱᱠᱷᱟᱱ? ᱞᱟᱹᱭ ᱢᱮ ᱜᱚ, ᱞᱟᱹᱭ ᱢᱮ᱾ ᱛᱷᱤᱨᱮᱱ ᱫᱚᱢ? ᱢᱮᱱᱠᱷᱟᱱ ᱫᱟᱨᱟᱭ ᱠᱟᱱ 30 ᱡᱩᱱ ᱦᱤᱞᱳᱜ ᱫᱚ ᱥᱤᱧ ᱥᱤᱸᱜᱤ ᱥᱟᱢᱟᱝᱚᱜ ᱢᱟᱲᱟᱝ ᱨᱮᱜᱮ ᱨᱟᱪᱟ ᱜᱚᱲᱟ ᱜᱮᱡ ᱜᱩᱨᱤᱡ ᱢᱮ᱾ ᱤᱧᱟᱹᱜ ᱥᱟᱢᱟᱝ ᱰᱟᱦᱟᱨ ᱥᱟᱹᱜᱩᱱᱟᱹᱧ ᱢᱮ᱾ ᱟᱢᱟᱜ ᱢᱚᱞᱚᱝ ᱥᱤᱸᱫᱩᱨ ᱫᱚ ᱵᱟᱝ, ᱛᱤ ᱨᱮᱱᱟᱜ ᱥᱚᱱᱛᱚᱠ ᱥᱟᱠᱚᱢ ᱞᱟᱲᱟ ᱠᱟᱛᱮ ᱪᱟᱞᱟᱹᱧ ᱢᱮ᱾ ᱴᱷᱟᱶ ᱠᱟᱜ ᱟᱹᱧ ᱤᱧᱟᱹᱜ ᱴᱷᱮᱢᱟ ᱨᱮ᱾ ᱪᱮᱫᱟᱜ ᱥᱮ ᱟᱢᱟᱜ ᱚᱱᱟ ᱫᱟᱲᱮ ᱜᱮᱛᱚ ᱤᱧᱟᱹᱜ ᱦᱚᱸ ᱫᱟᱲᱮ᱾ ᱱᱚᱣᱟ ᱫᱚ ᱪᱮᱫ ᱮᱢ ᱞᱟᱹᱭ ᱮᱫᱟ ᱜᱚ? ᱪᱮᱫ ᱜᱮ ᱵᱟᱹᱧ ᱟᱸᱜᱚᱪᱮᱫ᱾ ᱟᱢᱟᱜ ᱠᱟᱛᱷᱟ ᱟᱸᱡᱚᱢ ᱠᱟᱛᱮ ᱵᱚᱛᱚᱨ ᱜᱮ ᱢᱟᱧ ᱵᱩᱡᱷᱟᱹᱣᱮᱫ᱾ ᱟᱞᱚᱢ ᱵᱚᱛᱚᱨᱚᱜᱼᱟ, ᱢᱚᱱᱮ ᱠᱮᱴᱮᱡ ᱢᱮ᱾ ᱵᱚᱸᱜᱟ ᱵᱩᱨᱩ ᱧᱩᱢ ᱠᱟᱛᱮ ᱥᱟᱹᱜᱩᱱ ᱥᱤᱠᱟᱹᱨᱤᱭᱟᱹ ᱢᱮᱱᱛᱮ ᱥᱟᱡᱟᱣ ᱜᱚᱫ ᱠᱟᱹᱧ ᱢᱮ ᱟᱜᱼᱥᱟᱨ ᱠᱟᱹᱯᱤ ᱥᱟᱠᱣᱟ ᱟᱛᱮ᱾ ᱜᱟᱯᱟ ᱫᱚ 30 ᱡᱩᱱ᱾ ᱵᱷᱚᱜᱽᱱᱟᱰᱤᱦᱤ ᱰᱟᱹᱦᱤ ᱨᱮ ᱵᱟᱹᱭᱨᱤ ᱵᱤᱨᱩᱫᱽ ᱨᱮ ᱠᱤᱨᱭᱟᱹ ᱦᱟᱛᱟᱣ ᱨᱮᱱᱟᱜ ᱥᱟᱹᱜᱩᱱ ᱢᱟᱦᱟ᱾ ᱤᱧ ᱦᱚᱸ ᱠᱤᱨᱭᱟᱹᱧ ᱦᱟᱛᱟᱣᱟ᱾ ᱞᱟᱹᱲᱦᱟᱹᱭ ᱴᱟᱺᱰᱤ ᱨᱮᱱ ᱞᱟᱹᱲᱦᱟᱹᱭᱤᱭᱟᱹ ᱞᱮᱠᱟᱛᱮ ᱥᱤᱫᱷᱳ, ᱠᱟᱹᱱᱦᱩ, ᱪᱟᱸᱫᱽ, ᱵᱷᱟᱹᱭᱨᱟᱹ ᱠᱚ ᱥᱟᱶᱛᱮ ᱤᱧ ᱦᱚᱸᱧ ᱛᱮᱨᱟᱝᱟ ᱥᱟᱨ᱾ ᱵᱤᱨ ᱵᱟᱱᱴᱟ ᱵᱤᱨᱟᱹᱫᱟᱹᱞᱤ ᱥᱟᱶ ᱛᱤᱸᱜᱩᱱᱟᱹᱧ ᱛᱷᱟᱨᱮ ᱛᱷᱟᱨ᱾ ᱮᱜᱳ, ᱵᱟᱝᱠᱷᱟᱱ ᱟᱢ ᱫᱚ ᱟᱞᱚ ᱟᱛᱟᱢᱟ᱾ ᱱᱚᱣᱟ ᱡᱤᱣᱤ ᱞᱚᱜ ᱛᱤᱧ ᱨᱮ ᱪᱤᱠᱟᱹᱧ ᱤᱬᱤᱡ ᱛᱤᱧᱟ? ᱟᱢ ᱵᱮᱜᱚᱨ ᱱᱚᱣᱟ ᱢᱚᱱᱮ ᱪᱤᱠᱟᱹᱧ ᱵᱚᱫᱷᱟᱣ ᱛᱤᱧᱟ? ᱫᱩᱞᱟᱹᱲᱤ, ᱟᱞᱚᱢ ᱢᱟᱱᱟᱧᱟ, ᱟᱞᱚᱢ ᱵᱟᱨᱚᱱᱤᱧᱟ ᱫᱩᱞᱟᱹᱲᱤ᱾ ᱤᱧ ᱪᱮᱛᱟᱱ ᱟᱢᱟᱜ ᱫᱩᱞᱟᱹᱲ ᱡᱩᱫᱤ ᱥᱟᱹᱨᱤ ᱜᱟᱹᱫᱷᱭᱟᱹᱣ ᱢᱮᱱᱟᱜᱼᱟ, ᱟᱞᱟᱝᱟᱜ ᱡᱩᱨᱤ ᱡᱚᱛᱟ ᱥᱚᱱᱮᱜᱚᱲ ᱥᱤᱠᱲᱤ ᱨᱮ ᱵᱚᱸᱜᱟ ᱵᱩᱨᱩ ᱡᱩᱫᱤ ᱥᱟᱹᱨᱤᱜᱮ ᱥᱟᱹᱠᱷᱤ ᱢᱮᱱᱟᱜ ᱠᱚᱣᱟ, ᱥᱮᱨᱢᱟ ᱨᱮᱱ ᱥᱤᱧ ᱵᱚᱸᱜᱟ ᱢᱮᱫ ᱢᱟᱨᱥᱟᱞ ᱟᱛᱮ ᱡᱩᱫᱤ ᱥᱟᱹᱨᱤᱜᱮᱭ ᱠᱚᱭᱚᱜ ᱟᱠᱟᱫ ᱞᱟᱝᱟ, ᱮᱱᱠᱷᱟᱱ ᱯᱟᱹᱛᱭᱟᱹᱣ ᱫᱚᱦᱚᱭ ᱢᱮ ᱜᱚ ᱫᱩᱞᱟᱹᱲᱤ᱾ ᱟᱞᱟᱝ ᱫᱚ ᱵᱟᱠᱚ ᱵᱟᱯᱟᱜ ᱞᱟᱝᱟ᱾ ᱵᱷᱚᱨ ᱡᱩᱣᱟᱹᱱ ᱨᱮ ᱥᱟᱹᱜᱟᱹᱭ ᱛᱟᱞᱟᱝ ᱵᱟᱝ ᱠᱚ ᱥᱟᱺᱜᱤᱧᱟ᱾ ᱡᱤᱛᱟᱹ, ᱢᱮᱱᱠᱷᱟᱱ ᱤᱧ ᱫᱚ ᱟᱢ ᱵᱮᱜᱚᱨ᱾ ᱫᱩᱞᱟᱹᱲᱤ, ᱟᱞᱚᱢ ᱨᱟᱜᱟ, ᱟᱞᱚᱢ ᱨᱟᱜᱟ ᱫᱩᱞᱟᱹᱲᱤ᱾ ᱵᱚᱸᱜᱟ ᱛᱷᱩᱢ ᱫᱤᱞ ᱫᱟᱲᱮ ᱟᱞᱚᱢ ᱚᱥᱟᱹᱜᱩᱱ ᱛᱤᱧᱟᱹ᱾ ᱤᱝᱨᱮᱡᱽ ᱥᱩᱫᱽᱠᱷᱳᱨ ᱢᱚᱦᱟᱡᱚᱱ ᱠᱚ ᱟᱵᱚ ᱪᱮᱛᱟᱱ ᱨᱮ ᱡᱟᱦᱟᱸ ᱱᱟᱠᱟᱨᱟ ᱵᱮᱵᱟᱹᱲᱤᱡ ᱠᱟᱹᱢᱤ ᱠᱚ ᱮᱛᱚᱦᱚᱵ ᱟᱠᱟᱫᱟ, ᱚᱱᱠᱟ ᱠᱟᱛᱮ ᱵᱟᱧᱪᱟᱣ ᱛᱟᱦᱮᱸ ᱠᱷᱚᱱ ᱫᱚ ᱵᱟᱧᱪᱟᱣ ᱠᱟᱛᱮ ᱜᱮ ᱪᱮᱫ? ᱵᱟᱧᱪᱟᱣ ᱞᱮᱠᱟ ᱵᱟᱧᱪᱟᱜ ᱦᱩᱭᱩᱜ ᱠᱷᱟᱱ ᱞᱟᱹᱲᱦᱟᱹᱭ ᱜᱮ ᱦᱩᱭᱩᱜᱼᱟ᱾ ᱟᱜᱼᱥᱟᱨ ᱠᱟᱹᱯᱤ ᱛᱟᱲᱣᱟᱨᱤ ᱫᱚ ᱥᱟᱵ ᱥᱟᱢᱴᱟᱣ ᱛᱮᱜᱮ ᱞᱟᱜᱟᱜᱼᱟ᱾ ᱮ ᱜᱚ, ᱮᱱᱠᱷᱟᱱ ᱤᱧ ᱦᱚᱸ ᱡᱤᱣᱤ ᱢᱚᱱᱮ ᱠᱮᱴᱮᱡ ᱠᱟᱛᱮ ᱠᱟᱛᱷᱟᱧ ᱮᱢᱟᱢ ᱠᱟᱱᱟ, ᱵᱟᱹᱧ ᱢᱟᱱᱟ ᱵᱟᱨᱚᱱ ᱢᱮᱭᱟ᱾ ᱟᱢ ᱫᱚ ᱵᱤᱨ ᱞᱮᱠᱟ ᱥᱮᱱᱚᱜ ᱢᱮ ᱟᱨ ᱵᱤᱨ ᱵᱟᱱᱴᱟ ᱞᱮᱠᱟ ᱨᱩᱣᱟᱹᱲ ᱦᱤᱡᱩᱜ ᱛᱤᱧ ᱢᱮ ᱜᱚ᱾ ᱡᱟᱦᱟᱸᱭ ᱫᱤᱥᱚᱢ ᱵᱟᱹᱭᱨᱤ ᱛᱮᱦᱮᱧ ᱟᱵᱚᱣᱟᱜ ᱚᱛ ᱦᱟᱥᱟ ᱪᱮᱛᱟᱱ ᱨᱮ ᱵᱮᱵᱟᱹᱲᱤᱡ ᱠᱷᱟᱡᱽᱱᱟ ᱠᱚ ᱠᱷᱚᱡᱚᱜ ᱠᱟᱱᱟ, ᱰᱟᱝᱨᱤ, ᱢᱮᱨᱚᱢ, ᱵᱷᱤᱰᱤ ᱠᱚ ᱰᱤᱜᱽᱞᱟᱹᱣ ᱤᱫᱤᱭᱮᱫ ᱠᱚ ᱛᱟᱵᱚᱱᱟ, ᱡᱟᱦᱟᱸᱭ ᱛᱮᱦᱮᱧ ᱟᱞᱮ ᱞᱮᱠᱟᱱ ᱠᱩᱲᱤ ᱠᱚᱣᱟᱜ ᱡᱩᱣᱟᱹᱱ ᱦᱚᱲᱢᱚ ᱟᱛᱮ ᱠᱚ ᱞᱤᱠᱷᱨᱟᱹᱭᱮᱫᱟ, ᱟᱹᱫᱷᱩᱲᱤ ᱟᱧᱪᱟᱨ ᱠᱚ ᱚᱨ ᱪᱤᱨᱟᱹᱭᱮᱫᱟ, ᱩᱱᱠᱩ ᱵᱤᱨᱩᱫᱽ ᱨᱮ ᱞᱟᱹᱲᱦᱟᱹᱭ ᱞᱟᱹᱜᱤᱫ ᱞᱟᱥᱮᱨ ᱫᱚᱦᱚ ᱟᱜᱼᱥᱟᱨ ᱠᱟᱹᱯᱤ ᱛᱟᱲᱣᱟᱨᱤ ᱪᱟᱞ ᱠᱟᱛᱮ ᱤᱧ ᱥᱟᱹᱛ ᱥᱟᱯᱲᱟᱣ ᱜᱚᱫ ᱠᱟᱢᱟ ᱜᱚ᱾ ᱵᱤᱨ ᱵᱟᱭᱟᱨ ᱞᱮᱠᱟ ᱞᱟᱹᱲᱦᱟᱹᱭ ᱢᱮ, ᱞᱟᱹᱲᱦᱟᱹᱭ ᱴᱟᱺᱰᱤ ᱨᱮ᱾ ᱞᱚᱞᱚ ᱢᱟᱭᱟᱢ ᱛᱟᱹᱦᱩ ᱞᱚᱞᱚᱜ ᱠᱟᱱᱟ᱾ ᱵᱚᱸᱜᱟ ᱛᱷᱩᱢ ᱥᱟᱹᱨᱤ ᱥᱟᱨᱡᱚᱢ ᱦᱩᱞᱜᱤᱨᱟᱹᱛᱮ, ᱥᱤᱫᱩ ᱠᱟᱹᱱᱦᱩ ᱪᱟᱸᱫᱽ ᱵᱷᱟᱭᱨᱳᱣᱟᱜ ᱫᱩ ᱫᱮᱞᱟᱛᱮ, ᱵᱮᱵᱟᱹᱲᱤᱡ ᱵᱟᱹᱭᱨᱤ ᱵᱤᱨᱩᱫᱽ ᱨᱮ ᱡᱟᱦᱟᱸ ᱦᱚᱲᱢᱚ ᱢᱟᱭᱟᱢ ᱦᱩᱞ ᱥᱮᱸᱜᱮᱞ ᱛᱮ ᱦᱮᱰᱮᱡᱚᱜ ᱠᱟᱱ ᱫᱚ, ᱚᱱᱟ ᱢᱟᱭᱟᱢ ᱫᱚ ᱟᱫᱚ ᱢᱟᱭᱟᱢᱮ ᱠᱷᱚᱡᱚᱜ ᱠᱟᱱᱟ, ᱥᱩᱢᱩᱝ ᱢᱟᱭᱟᱢ᱾ ᱫᱤᱞ ᱫᱟᱲᱮ ᱨᱮ ᱫᱟᱲᱮᱧ ᱥᱟᱨᱥᱟᱣ ᱟᱠᱟᱫᱟ᱾ ᱦᱳᱭ, ᱤᱧᱤᱧ ᱫᱟᱲᱮᱜᱼᱟ, ᱟᱨ ᱵᱟᱝᱠᱷᱟᱱ ᱵᱟᱹᱲᱤᱡᱤᱭᱟᱹ ᱵᱟᱹᱭᱨᱤᱭᱟᱜ ᱡᱤᱣᱤᱧ ᱤᱬᱤᱡᱟ᱾ ᱚᱱᱟ ᱛᱟᱭᱚᱢ ᱰᱷᱟᱠ ᱴᱟᱢᱟᱠ ᱥᱟᱠᱣᱟ ᱥᱟᱰᱮᱛᱮ ᱟᱸᱫ ᱢᱟᱸᱫᱟᱣ ᱞᱮᱱᱟ ᱜᱚᱴᱟ ᱵᱩᱨᱩ ᱵᱤᱨ ᱠᱷᱚᱱ ᱜᱚᱰᱰᱟ, ᱨᱟᱡᱽᱢᱚᱦᱚᱞ ᱫᱟᱢᱤᱱᱤ ᱠᱚ᱾ ᱟᱜᱼᱥᱟᱨ ᱟᱨ ᱥᱮᱸᱜᱮᱞ ᱴᱩᱴᱤ ᱞᱟᱹᱲᱦᱟᱹᱭ ᱨᱮ ᱢᱟᱭᱟᱢ ᱛᱮ ᱢᱟᱞᱚᱴ ᱞᱮᱱᱟ ᱵᱷᱚᱜᱽᱱᱟᱰᱤᱦᱤ ᱰᱟᱹᱦᱤ᱾ ᱨᱟᱹᱯᱩᱫ ᱞᱮᱱᱟ ᱥᱟᱝᱠᱟ ᱪᱩᱲᱤ, ᱚᱴᱟᱝ ᱞᱮᱱᱟ ᱦᱚᱨᱟᱥᱤ ᱫᱷᱩᱲᱤ, ᱢᱟᱭᱟᱢ ᱟᱨ ᱢᱮᱫ ᱫᱟᱜ ᱛᱮ ᱡᱤᱛᱠᱟᱹᱨ ᱞᱮᱱᱟ ᱪᱤᱨ᱾ ᱥᱟᱱᱛᱟᱲ ᱯᱟᱨᱜᱟᱱᱟ ᱨᱮ ᱚᱞ ᱩᱛᱟᱹᱨ ᱞᱮᱱ ᱥᱤᱫᱩ ᱠᱟᱹᱱᱦᱩ ᱪᱟᱸᱫᱽ ᱵᱷᱟᱭᱨᱳ, ᱵᱟᱹᱡᱟᱹᱞ ᱯᱷᱩᱞᱚ ᱡᱷᱟᱱᱚ ᱜᱮ ᱵᱤᱨ᱾ ᱛᱤᱸᱜᱩ ᱠᱮᱴᱮᱡ ᱞᱮᱱᱟ ᱦᱚᱠ ᱟᱹᱭᱫᱟᱹᱨ ᱵᱚᱦᱚᱜ ᱨᱮᱱᱟᱜ ᱥᱤᱨ᱾ ᱦᱤᱯᱤᱲ ᱞᱮᱱᱟ ᱦᱟᱹᱨᱭᱟᱹᱲ ᱜᱮ ᱡᱟᱹᱛᱤ ᱡᱤᱛᱠᱟᱹᱨ ᱪᱤᱨ, ᱡᱟᱹᱛᱤ ᱪᱤᱨᱜᱟᱹᱞ ᱪᱤᱨ, ᱡᱟᱹᱛᱤ ᱡᱤᱛᱠᱟᱹᱨ ᱪᱤᱨ᱾